ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱛᱮᱦᱮᱧ ᱥᱮᱴᱮᱨ ᱢᱮᱱᱟᱜ ᱞᱤᱧᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱷᱤᱛᱤᱨ ᱨᱮ ᱢᱤᱫᱴᱟᱝ, ᱱᱚᱣᱟ ᱫᱚ ᱟᱹᱛᱩ ᱜᱚᱨᱟᱢ ᱠᱟᱱᱟ, ᱡᱟᱦᱟᱸ ᱫᱚ ᱚᱱᱟ ᱨᱮᱱᱟᱝ ᱧᱩᱛᱩᱢ ᱦᱩᱭᱩᱜ ᱠᱟᱱᱟ ᱨᱩᱛᱜᱷᱩᱴᱩ᱾ ᱱᱚᱣᱟ ᱫᱚ ᱢᱚᱭᱩᱨᱵᱷᱚᱸᱡᱽ ᱡᱤᱞᱟ ᱨᱮᱱᱟᱝ ᱵᱚᱦᱚᱲᱫᱟ ᱵᱞᱚᱠ ᱵᱷᱤᱛᱤᱨ ᱨᱮ ᱯᱟᱲᱟᱜ ᱠᱟᱱᱟ, ᱡᱟᱦᱟᱸ ᱫᱚ ᱱᱚᱣᱟ ᱵᱷᱤᱛᱟᱹᱨᱟᱢᱫᱟ ᱯᱚᱧᱪᱟᱭᱮᱛ ᱵᱷᱤᱛᱤᱨ ᱨᱮᱱᱟᱝ ᱨᱩᱛᱜᱷᱩᱴᱩ ᱟᱹᱛᱩ ᱜᱚᱨᱟᱢ ᱠᱟᱱᱟ᱾ ᱟᱫᱚ ᱱᱚᱣᱟ ᱟᱹᱛᱩ ᱜᱚᱨᱟᱢ ᱨᱮᱱᱟᱝ ᱡᱟᱦᱟᱸ ᱟᱥᱲᱟ ᱢᱮᱱᱟᱜᱼᱟ, ᱚᱞ ᱤᱛᱩᱱ ᱟᱥᱲᱟ, ᱡᱟᱦᱟᱸ ᱫᱚ ᱥᱠᱩᱞ ᱵᱚᱱ ᱢᱮᱱ ᱦᱚᱪᱚᱭᱮᱫᱼᱟ, ᱨᱩᱛᱜᱷᱩᱴᱩ ᱨᱮᱱᱟᱝ, ᱚᱱᱟ ᱥᱠᱩᱞ ᱨᱮ ᱠᱣᱟᱨᱮᱱᱴᱟᱭᱤᱱ ᱥᱮᱱᱴᱟᱨ ᱠᱚ ᱵᱮᱱᱟᱣ ᱥᱟᱹᱜᱩᱱ ᱟᱠᱟᱫᱼᱟ᱾ ᱱᱚᱰᱮᱱ ᱠᱚ ᱡᱟᱦᱟᱸ ᱟᱵᱚ ᱱᱟᱦᱟᱜ ᱥᱚᱨᱯᱚᱧᱪ ᱯᱨᱚᱥᱟᱥᱚᱱ ᱟᱨ ᱯᱩᱞᱤᱥ ᱯᱨᱚᱥᱟᱥᱚᱱ ᱯᱟᱦᱴᱟ ᱥᱮᱱ ᱠᱷᱚᱱ ᱱᱚᱣᱟ ᱢᱤᱫᱴᱟᱝ ᱥᱠᱩᱞ ᱛᱟᱠᱚ, ᱱᱚᱣᱟ ᱫᱚ ᱠᱣᱟᱨᱮᱱᱴᱟᱭᱤᱱ ᱥᱮᱱᱴᱟᱨ ᱠᱚ ᱪᱷᱟᱹᱴᱭᱟᱹᱨ ᱟᱠᱟᱫᱼᱟ᱾ ᱟᱨ ᱥᱟᱺᱜᱤᱧ ᱯᱚᱱᱚᱛ ᱠᱚᱨᱮ ᱠᱷᱚᱱ ᱡᱟᱦᱟᱸ ᱠᱚ ᱦᱮᱡ ᱟᱠᱟᱱ ᱦᱚᱲ ᱟᱨ ᱥᱟᱺᱜᱤᱧ ᱵᱟᱡᱟᱨ ᱠᱚᱨᱮ ᱠᱷᱚᱱ ᱠᱚ ᱦᱮᱡ ᱟᱠᱟᱱ ᱦᱚᱲ, ᱱᱚᱣᱟ ᱱᱤᱛᱚᱜᱟᱜ ᱡᱟᱦᱟᱸ ᱞᱚᱠᱰᱟᱣᱩᱱ ᱵᱷᱤᱲ ᱨᱮ ᱩᱱᱠᱩ ᱠᱚ ᱚᱲᱟᱜ ᱵᱟᱝ ᱠᱚ ᱥᱮᱱ ᱦᱚᱪᱚ ᱟᱠᱟᱫ ᱠᱚᱣᱟ ᱟᱨ ᱱᱚᱰᱮ ᱠᱚ ᱫᱚᱦᱚ ᱟᱠᱟᱫ ᱠᱚᱣᱟ᱾ ᱟᱫᱚ ᱩᱱᱠᱩ ᱴᱷᱮᱱ ᱠᱷᱚᱱ ᱡᱟᱦᱟᱸ ᱵᱟᱰᱟᱭ ᱧᱟᱢᱚᱜ ᱠᱟᱱᱟ, ᱵᱟᱝᱢᱟ ᱩᱱᱠᱩ ᱡᱮ ᱡᱟᱦᱟᱸ ᱱᱚᱰᱮ ᱠᱚ ᱫᱚᱦᱚ ᱠᱮᱫ ᱠᱚᱣᱟ, ᱩᱱᱠᱩ ᱜᱤᱛᱤᱡ ᱨᱮᱱᱟᱜ ᱵᱮᱵᱚᱥᱛᱷᱟ, ᱩᱱᱠᱩ ᱴᱷᱮᱱ ᱡᱟᱦᱟᱸ ᱵᱮᱰ, ᱡᱟᱦᱟᱸ ᱯᱟᱨᱠᱚᱢ ᱟᱴᱮᱫ ᱛᱟᱦᱮᱱ ᱞᱟᱹᱠᱛᱤ, ᱚᱱᱟ ᱵᱟᱹᱱᱩᱜᱼᱟ᱾ ᱩᱭᱩ ᱠᱷᱟᱱᱛᱟ ᱩᱱᱠᱩ ᱵᱟᱝ ᱠᱚ ᱪᱟᱞ ᱟᱠᱟᱫ ᱠᱚᱣᱟ᱾ ᱩᱱᱠᱩ ᱥᱮᱛᱟᱜ ᱪᱮᱫ ᱠᱚ ᱡᱚᱢᱟ, ᱛᱤᱠᱤᱱ ᱪᱮᱫ ᱠᱚ ᱡᱚᱢᱟ, ᱟᱹᱭᱩᱵ ᱪᱮᱫ ᱠᱚ ᱡᱚᱢᱟ, ᱩᱱᱠᱩ ᱡᱚᱢ ᱧᱩ ᱵᱟᱠᱚ ᱟᱹᱜᱩ ᱟᱠᱚ ᱠᱟᱱᱟ᱾ ᱱᱚᱝᱠᱟ ᱟᱹᱰᱤ ᱞᱮᱠᱟᱱ ᱜᱷᱚᱴᱚᱱ ᱧᱮᱞ ᱧᱟᱢᱚᱜ ᱠᱟᱱᱟ᱾ ᱟᱫᱚ ᱡᱚᱛᱚ ᱠᱷᱚᱱ ᱢᱟᱨᱟᱝ ᱫᱩᱠ ᱠᱟᱛᱷᱟ ᱫᱚ ᱱᱚᱣᱟ ᱠᱟᱱᱟ, ᱟᱨ ᱠᱩᱠᱞᱤ ᱨᱟᱠᱟᱵ ᱨᱮᱱᱟᱝ ᱱᱚᱣᱟ ᱜᱮ ᱠᱟᱱᱟ ᱢᱤᱫᱴᱟᱝ ᱠᱟᱛᱷᱟ, ᱡᱮ ᱟᱵᱚ ᱳᱰᱤᱥᱟ ᱥᱚᱨᱠᱟᱨ ᱱᱚᱣᱟ ᱱᱤᱛᱚᱜ ᱦᱚᱸ ᱵᱟᱝᱟ, ᱞᱟᱦᱟ ᱠᱷᱚᱱ ᱜᱮᱭ ᱞᱟᱹᱭ ᱟᱹᱜᱩ ᱟᱠᱟᱫᱼᱟ, ᱳᱰᱤᱥᱟ ᱵᱷᱤᱛᱤᱨ ᱨᱮ ᱡᱟᱦᱟᱸ ᱨᱮᱜᱮ ᱵᱷᱩᱵᱽᱱᱮᱥᱚᱨ, ᱠᱚᱴᱚᱠ, ᱡᱟᱡᱽᱯᱩᱨ, ᱰᱩᱵᱨᱤ, ᱡᱟᱦᱟᱸ ᱠᱚᱨᱮ ᱜᱮ ᱢᱮᱱᱟᱜ ᱟᱠᱟᱫ ᱠᱚ ᱳᱰᱤᱥᱟ ᱨᱤᱱ ᱦᱚᱲ, ᱡᱩᱫᱤ ᱟᱠᱚᱣᱟᱜ ᱯᱚᱱᱚᱛ ᱵᱷᱤᱛᱤᱨ ᱨᱮᱜᱮ ᱳᱰᱤᱥᱟ ᱵᱷᱩᱵᱽᱱᱮᱥᱚᱨ, ᱢᱮᱱᱫᱚ ᱵᱷᱩᱵᱽᱱᱮᱥᱚᱨ, ᱠᱚᱴᱚᱠ ᱠᱚᱨᱮ ᱠᱷᱚᱱ ᱠᱚ ᱦᱤᱡᱩᱜᱼᱟ ᱟᱠᱚ ᱡᱟᱱᱟᱢ ᱫᱤᱥᱚᱢ ᱛᱮ, ᱩᱱᱠᱩ ᱫᱚ ᱦᱳᱢ ᱠᱣᱟᱨᱮᱱᱴᱟᱭᱤᱱ ᱨᱮᱠᱚ ᱛᱟᱦᱮᱱᱟ ᱟᱨ ᱩᱱᱠᱩ ᱚᱝᱜᱚᱱᱵᱟᱰᱤ, ᱟᱥᱟ ᱠᱚᱨᱢᱤ ᱟᱨ ᱱᱩᱠᱩ ᱡᱟᱦᱟᱸ ᱢᱮᱰᱤᱠᱮᱞ ᱴᱤᱢ ᱫᱮᱠᱷᱵᱷᱟᱞ ᱨᱮ ᱥᱮᱛᱟᱜ ᱥᱤᱸᱜᱟᱹᱲ ᱩᱱᱠᱩ ᱠᱚ ᱦᱤᱨᱤ ᱠᱚᱣᱟ᱾ ᱩᱱᱠᱩ ᱠᱣᱟᱨᱮᱱᱴᱟᱭᱤᱱ ᱨᱮᱫᱚ ᱵᱟᱝ ᱠᱚ ᱛᱟᱦᱮᱱᱟ ᱢᱮᱱᱛᱮ ᱱᱚᱝᱠᱟ ᱦᱚᱸᱠᱚ ᱞᱟᱹᱭ ᱵᱩᱴᱟᱹ ᱟᱠᱟᱫᱼᱟ᱾ ᱢᱮᱱᱠᱷᱟᱱ ᱱᱚᱣᱟ ᱟᱹᱛᱩ ᱨᱮ ᱧᱮᱞ ᱧᱟᱢ ᱟᱠᱟᱱᱟ ᱡᱮ ᱳᱰᱤᱥᱟ ᱵᱷᱤᱛᱤᱨ ᱨᱮ ᱢᱮᱱᱟᱜ ᱟᱠᱟᱫ ᱠᱚ ᱦᱚᱲ ᱦᱚᱸ ᱱᱚᱰᱮ ᱠᱣᱟᱨᱮᱱᱴᱟᱭᱤᱱ ᱨᱮᱠᱚ ᱫᱚᱦᱚ ᱟᱠᱟᱫ ᱠᱚᱣᱟ᱾ ᱟᱨ ᱫᱚᱦᱚ ᱟᱠᱟᱫ ᱠᱚᱣᱟ ᱠᱚ, ᱢᱮᱱᱠᱷᱟᱱ ᱩᱱᱠᱩ ᱠᱚ ᱫᱚᱦᱚ ᱠᱮᱫ ᱠᱚᱣᱟ, ᱩᱱᱠᱩ ᱞᱟᱹᱜᱤᱫ ᱥᱩᱵᱤᱫᱷᱟ ᱫᱚ ᱵᱟᱹᱱᱩᱜᱼᱟ᱾ ᱩᱱᱠᱩ ᱥᱩᱱᱩᱢ ᱥᱟᱵᱚᱱ ᱦᱚᱸ ᱵᱟᱠᱚ ᱮᱢ ᱟᱠᱟᱫ ᱠᱚᱣᱟ᱾ ᱚᱱᱮᱧ ᱢᱮᱱ ᱠᱮᱫ ᱞᱮᱠᱟᱛᱮ ᱵᱮᱰ ᱦᱚᱸ ᱵᱟᱹᱱᱩᱜᱼᱟ, ᱡᱚᱢ ᱧᱩ ᱨᱮᱱᱟᱜ ᱠᱳᱭ ᱵᱮᱵᱚᱥᱛᱷᱟ ᱵᱟᱹᱱᱩᱜᱼᱟ᱾ ᱱᱚᱣᱟ ᱠᱚ ᱤᱫᱤ ᱠᱟᱛᱮ ᱵᱟᱹᱲᱛᱤ ᱵᱮᱣᱨᱟ, ᱡᱟᱦᱟᱸᱭ ᱠᱚ ᱱᱚᱰᱮ ᱮᱠᱪᱩᱭᱮᱞᱤ ᱵᱟᱥᱛᱚᱵᱤᱠ ᱨᱮᱠᱚ ᱛᱟᱦᱮᱱ ᱠᱟᱱᱟ ᱛᱟᱵᱚᱱ, ᱚᱠᱚᱭ ᱠᱚ ᱚᱠᱟ ᱠᱚᱨᱮ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱥᱩᱵᱤᱫᱷᱟ ᱩᱱᱠᱩ ᱠᱚ ᱧᱟᱢᱮᱜᱼᱟ, ᱵᱟᱠᱚ ᱧᱟᱢᱮᱜᱼᱟ, ᱥᱚᱨᱯᱚᱧᱪ ᱨᱮ ᱮᱢᱟ ᱠᱚ ᱠᱟᱱᱟ, ᱵᱟᱭ ᱮᱢᱟ ᱠᱚ ᱠᱟᱱᱟ᱾ ᱟᱨ ᱡᱮᱦᱮᱛᱩ ᱱᱩᱠᱩ ᱳᱰᱤᱥᱟ ᱵᱷᱤᱛᱤᱨ ᱨᱮᱱ ᱠᱟᱱ ᱜᱮᱭᱟ ᱠᱚ ᱟᱨ ᱦᱳᱢ ᱠᱣᱟᱨᱮᱱᱴᱟᱭᱤᱱ ᱨᱮ ᱱᱩᱠᱩ ᱛᱮᱦᱮᱧ ᱪᱮᱫᱟᱜ ᱵᱟᱝ ᱫᱚᱦᱚ ᱠᱟᱛᱮᱱ ᱥᱠᱩᱞ ᱚᱲᱟᱜ ᱢᱤᱫᱴᱟᱝ ᱠᱣᱟᱨᱮᱱᱴᱟᱭᱤᱱ ᱥᱮᱱᱴᱟᱨ ᱨᱮᱠᱚ ᱫᱚᱦᱚ ᱠᱮᱫ ᱠᱚᱣᱟ᱾ ᱫᱚᱦᱚ ᱠᱮᱫ ᱠᱚᱣᱟ ᱠᱚ, ᱴᱷᱤᱠ ᱜᱮᱭᱟ, ᱱᱟᱯᱟᱭ ᱠᱮᱜᱼᱟ ᱠᱚ, ᱢᱮᱱᱠᱷᱟᱱ ᱩᱱᱠᱩᱣᱟᱜ ᱫᱮᱠᱷᱵᱷᱟᱞ ᱪᱮᱫᱟᱜ ᱵᱟᱝ ᱦᱩᱭᱩᱜ ᱠᱟᱱᱟ? ᱱᱚᱣᱟ ᱯᱟᱹᱪᱷᱞᱟᱹ ᱨᱮ ᱥᱟᱹᱨᱤᱭᱟᱹᱛ ᱪᱮᱫ ᱠᱟᱱᱟ? ᱱᱚᱣᱟ ᱠᱚ ᱤᱫᱤ ᱠᱟᱛᱮ ᱱᱚᱰᱮᱱ ᱠᱚᱜᱮ ᱡᱟᱦᱟᱸ ᱠᱚ ᱛᱟᱦᱮᱱ ᱠᱟᱱ ᱛᱟᱵᱚᱱ ᱟᱵᱚᱨᱮᱱ ᱡᱟᱦᱟᱸ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱠᱚᱜᱮ ᱵᱚᱱ ᱟᱸᱡᱚᱢᱟ᱾ ᱟᱨ ᱚᱱᱟ ᱛᱟᱭᱚᱢ ᱛᱮ ᱥᱚᱨᱯᱚᱧᱪ ᱜᱚᱢᱠᱮ ᱛᱤᱠᱤᱱᱟᱜ ᱟᱲᱟᱝ ᱦᱚᱸᱵᱚᱱ ᱟᱸᱡᱚᱢᱟ ᱡᱮ ᱚᱠᱟ ᱱᱟᱹᱯᱤᱛ ᱱᱚᱰᱮ ᱠᱚ ᱫᱚᱦᱚ ᱟᱠᱟᱫ ᱠᱚᱣᱟ ᱟᱨ ᱪᱮᱫ ᱱᱟᱹᱯᱤᱛ ᱱᱩᱠᱩ ᱡᱚᱢ ᱧᱩ ᱴᱷᱮᱱ ᱛᱮᱦᱮᱧ ᱠᱚ ᱵᱟᱨᱚᱱ ᱟᱠᱟᱫ ᱠᱚᱣᱟ ᱢᱮᱱᱛᱮ᱾ ᱤᱧᱟᱹᱜ ᱧᱩᱛᱩᱢ ᱫᱚ ᱫᱩᱠᱷᱤᱥᱟᱢ ᱦᱟᱸᱥᱫᱟ, ᱟᱹᱛᱩ ᱛᱤᱧ ᱫᱚ ᱨᱩᱫᱽᱜᱷᱩᱴᱩ, ᱯᱳᱥᱴ ᱚᱯᱷᱤᱥ ᱵᱷᱤᱛᱟᱹᱨᱟᱢᱫᱟ, ᱟᱨ ᱵᱞᱚᱠ ᱛᱤᱧ ᱫᱚ ᱵᱚᱦᱚᱲᱫᱟ᱾ ᱤᱧᱤᱧ ᱛᱟᱦᱮᱸ ᱠᱟᱱᱟ ᱱᱟᱞᱦᱟ ᱨᱮᱸᱜᱮᱡ ᱡᱟᱞᱟᱧ ᱪᱟᱞᱟᱣ ᱞᱮᱱᱟ ᱡᱟᱡᱽᱯᱩᱨ, ᱡᱟᱡᱽᱯᱩᱨ ᱰᱩᱜᱽᱨᱤ ᱵᱟᱡᱟᱨ᱾ ᱡᱚᱠᱷᱚᱱ 6-7 ᱵᱚᱪᱷᱚᱨ ᱠᱟᱹᱢᱤ ᱠᱟᱛᱮᱱ ᱱᱮᱥᱟᱜ ᱫᱤᱱ ᱱᱚᱣᱟ 80 ᱥᱮᱨᱢᱟ ᱯᱩᱨᱟᱹᱣ ᱮᱱᱟ ᱡᱮ ᱱᱚᱣᱟ ᱠᱳᱨᱳᱱᱟ ᱵᱷᱟᱭᱨᱟᱥ ᱢᱮᱱᱛᱮ ᱠᱚ ᱢᱮᱛᱟᱜᱟᱫᱟ ᱢᱤᱫᱴᱤᱡ ᱵᱮᱢᱟᱨ᱾ ᱛᱟᱭᱱᱚᱢ ᱠᱳᱨᱳᱱᱟ ᱵᱷᱟᱭᱨᱟᱥ ᱠᱚ ᱢᱮᱱ ᱠᱮᱫ ᱠᱷᱟᱱ ᱢᱟ ᱠᱟᱹᱨᱠᱷᱟᱱᱟ ᱠᱚᱦᱚᱸ ᱵᱚᱱᱫ ᱮᱱᱟ, ᱠᱟᱹᱢᱤ ᱦᱚᱸ ᱵᱟᱞᱮ ᱠᱟᱹᱢᱤ ᱞᱮᱜᱼᱟ, ᱡᱚᱢ ᱦᱚᱸᱞᱮ ᱚᱵᱷᱟᱵᱽ ᱮᱱᱟ᱾ ᱞᱟᱥᱴ ᱢᱳᱢᱮᱱᱴ ᱨᱮ ᱪᱮᱫ ᱞᱮ ᱪᱮᱠᱟ ᱠᱮᱜᱼᱟ? ᱪᱮᱫ ᱵᱚ ᱩᱯᱟᱹᱭᱟ? ᱱᱚᱰᱮ ᱠᱟᱹᱢᱤ ᱦᱚᱸᱠᱚ ᱵᱚᱱᱫ ᱠᱮᱫ ᱵᱚᱱᱟ, ᱪᱮᱫ ᱛᱮᱵᱚ ᱪᱮᱠᱟᱜᱼᱟ? ᱪᱚᱞᱚ, ᱜᱟᱹᱰᱤ ᱢᱚᱴᱚᱨ ᱠᱚᱦᱚᱸ ᱠᱚ ᱵᱚᱱᱫ ᱠᱮᱜᱼᱟ, ᱟᱨ ᱪᱮᱫ ᱞᱮᱠᱟ ᱛᱮᱵᱚ ᱪᱟᱞᱟᱜᱼᱟ? ᱟᱞᱮ ᱞᱮ ᱩᱭᱦᱟᱹᱨ ᱵᱟᱲᱟ ᱠᱮᱜᱼᱟ ᱡᱮ ᱟᱞᱮ ᱛᱟᱲᱟᱢ ᱟᱵᱚ, ᱯᱟᱞᱮᱱᱟᱜ ᱢᱤᱫ ᱦᱟᱴ ᱠᱚᱛᱮ ᱫᱚᱵᱚ ᱥᱮᱴᱮᱨᱚᱜ ᱜᱮᱭᱟ ᱢᱮᱱᱛᱮ ᱞᱮ ᱩᱭᱦᱟᱹᱨ ᱠᱮᱜᱼᱟ᱾ ᱟᱫᱚ ᱛᱟᱲᱟᱢ ᱛᱟᱲᱟᱢ ᱛᱮᱞᱮ ᱦᱮᱡ ᱮᱱᱟ᱾ ᱡᱟᱠ ᱛᱚ ᱵᱟᱨᱥᱤᱧ ᱯᱮ ᱢᱟᱦᱟ ᱵᱷᱤᱛᱤᱨ ᱛᱮᱞᱮ ᱥᱮᱴᱮᱨ ᱮᱱᱟ ᱱᱚᱣᱟ ᱟᱹᱛᱩ᱾ ᱟᱪᱪᱷᱟ, ᱟᱹᱛᱩ ᱥᱮᱴᱮᱨᱚᱜ ᱢᱟᱲᱟᱝ ᱠᱷᱚᱱ ᱜᱮ ᱟᱞᱮ ᱞᱮ ᱯᱷᱳᱱ ᱟᱠᱚ ᱠᱟᱱᱟ, ᱥᱚᱨᱯᱚᱧᱪ ᱞᱮ ᱯᱷᱳᱱᱟᱭ ᱠᱟᱱᱟ, ᱟᱥᱟ ᱫᱤᱫᱤ ᱞᱮ ᱯᱷᱳᱱᱟᱭ ᱠᱟᱱᱟ, ᱚᱝᱜᱚᱱᱵᱟᱲᱤ ᱢᱟᱥᱴᱚᱨ ᱞᱮ ᱯᱷᱳᱱᱟᱭ ᱠᱟᱱᱟ ᱡᱮ ᱟᱞᱮ ᱢᱟ ᱚᱱᱠᱟ ᱱᱚᱝᱠᱟ ᱡᱮ ᱟᱞᱮ ᱚᱠᱟ ᱨᱮᱞᱮ ᱥᱮᱴᱮᱨᱚᱜᱼᱟ, ᱚᱲᱟᱜ ᱨᱮ ᱪᱮ ᱚᱠᱟᱨᱮ ᱰᱮᱨᱟ ᱰᱟᱹᱰᱤ ᱠᱚᱯᱮ ᱡᱩᱜᱟᱹᱲ ᱟᱠᱟᱜᱼᱟ, ᱡᱮ ᱚᱸᱰᱮ ᱞᱮ ᱥᱮᱴᱮᱨᱚᱜᱼᱟ᱾ ᱟᱫᱚ ᱠᱚ ᱢᱮᱱᱮᱜᱼᱟ, ᱵᱟᱝᱟ, ᱟᱵᱚ ᱫᱚ ᱥᱚᱨᱠᱟᱨ ᱡᱟᱦᱟᱸ ᱨᱮ ᱥᱮᱱᱴᱟᱨ ᱟᱠᱟᱜᱼᱟᱭ ᱚᱸᱰᱮ ᱫᱚ ᱵᱟᱵᱚ ᱛᱟᱦᱮᱱᱟ, ᱟᱵᱚ ᱫᱚ ᱟᱵᱚ ᱥᱠᱩᱞ ᱨᱮᱜᱮ ᱟᱵᱚ ᱟᱹᱛᱩ ᱦᱚᱲ ᱫᱚᱵᱚ ᱛᱟᱦᱮᱱᱟ ᱢᱮᱱᱛᱮ ᱠᱚ ᱞᱟᱹᱭ ᱠᱮᱜᱼᱟ᱾ ᱮᱱᱠᱷᱟᱱ ᱴᱷᱤᱠ ᱜᱮᱭᱟ, ᱟᱞᱮ ᱞᱮ ᱢᱮᱱ ᱠᱮᱜᱼᱟ ᱵᱮᱥ ᱜᱮ᱾ ᱮᱱᱠᱷᱟᱱ ᱦᱮᱡ ᱮᱱᱟᱞᱮ, ᱥᱠᱩᱞ ᱞᱮ ᱥᱮᱴᱮᱨ ᱮᱱᱟ᱾ ᱥᱠᱩᱞ ᱞᱮ ᱥᱮᱴᱮᱨ ᱮᱱᱟ, ᱮᱱᱠᱷᱟᱱ ᱫᱚ ᱡᱚᱛᱚ ᱥᱠᱩᱞ ᱢᱟᱱᱮ ᱵᱚᱱᱫ ᱟᱠᱟᱱᱟ, ᱢᱟᱱᱮ ᱪᱟᱹᱵᱷᱤ ᱠᱚ ᱞᱟᱜᱟᱣ ᱟᱠᱟᱫ᱾ ᱦᱮᱡ ᱮᱱᱟᱞᱮ, ᱵᱟᱨᱚᱱᱰᱟ ᱠᱚᱨᱮ ᱜᱮᱞᱮ ᱫᱩᱲᱩᱵ ᱵᱟᱲᱟᱭᱮᱱᱟ, ᱛᱟᱦᱮᱸᱭᱮᱱᱟᱞᱮ᱾ ᱛᱟᱦᱮᱸᱭᱮᱱᱟᱞᱮ, ᱥᱚᱨᱯᱚᱧᱪ ᱦᱚᱸᱞᱮ ᱠᱷᱚᱵᱚᱨ ᱟᱫᱮᱭᱟ ᱥᱮᱴᱮᱨ ᱮᱱᱟᱞᱮ ᱢᱮᱱᱛᱮ, ᱚᱝᱜᱚᱱᱵᱟᱲᱤ ᱢᱟᱥᱴᱚᱨ ᱦᱚᱸᱞᱮ ᱯᱷᱳᱱ ᱟᱫᱮᱭᱟ ᱥᱮᱴᱮᱨ ᱮᱱᱟᱞᱮ, ᱟᱥᱟ ᱫᱤᱫᱤ ᱦᱚᱸᱞᱮ ᱢᱮᱛᱟᱫᱮᱭᱟ ᱥᱮᱴᱮᱨ ᱮᱱᱟᱞᱮ᱾ ᱮᱱᱛᱮ ᱨᱮᱦᱚᱸ ᱜᱮ ᱩᱱᱠᱩ ᱫᱚ ᱵᱟᱝ ᱠᱚ ᱦᱮᱡ ᱞᱮᱱᱟ᱾ ᱟᱞᱮ ᱚᱱᱠᱟ ᱜᱮᱞᱮ ᱛᱟᱦᱮᱸᱭᱮᱱᱟ᱾ ᱛᱟᱦᱮᱱ ᱞᱮ ᱛᱟᱭᱱᱚᱢ ᱚᱲᱟᱜ ᱦᱚᱲ ᱠᱚ ᱟᱹᱭᱩᱵ ᱦᱩᱭᱮᱱᱟ, ᱫᱟᱠᱟ ᱫᱟᱜ ᱛᱮᱫ ᱠᱚ ᱟᱹᱜᱩᱣᱟᱫ ᱞᱮᱭᱟ ᱟᱨ ᱞᱮ ᱡᱚᱢ ᱠᱮᱜᱼᱟ᱾ ᱤᱱᱟᱹ ᱯᱚᱨᱮ ᱯᱚᱨᱮ ᱛᱮᱜᱮ ᱚᱱᱠᱟ ᱦᱚᱭ ᱫᱟᱜ ᱦᱮᱡ ᱮᱱᱟ, ᱢᱟᱱᱮ ᱟᱹᱰᱤ ᱵᱷᱚᱭᱚᱝᱠᱚᱨ ᱦᱚᱭ ᱫᱟᱜ ᱦᱮᱡ ᱮᱱᱟ᱾ ᱛᱟᱭᱱᱚᱢ ᱪᱟᱹᱲᱤ ᱨᱮ ᱢᱮᱱᱟᱜ ᱞᱮᱭᱟ, ᱵᱷᱟᱜᱮ ᱫᱚ ᱮᱴᱟᱜ ᱥᱮᱫ ᱠᱷᱚᱱᱮ ᱦᱚᱭ ᱫᱟᱜ ᱠᱮᱜᱼᱟ ᱢᱮᱱᱛᱮ, ᱵᱟᱠᱷᱟᱱ ᱫᱚ ᱟᱞᱮ ᱫᱚ ᱟᱹᱰᱤ ᱚᱵᱚᱥᱛᱷᱟ ᱨᱮ ᱦᱩᱱᱟᱹᱝ ᱞᱮ ᱛᱟᱦᱮᱸ ᱠᱚᱜᱼᱟ ᱤᱱᱟᱹ ᱦᱤᱞᱳᱜ ᱥᱮᱴᱮᱨ ᱠᱟᱛᱮ ᱦᱚᱸ᱾ ᱟᱫᱚ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱱᱚᱣᱟ ᱥᱠᱩᱞ ᱨᱮ ᱢᱮᱱᱟᱜ ᱟᱠᱟᱫ ᱞᱮ ᱨᱮᱦᱚᱸ, ᱚᱠᱚᱭ ᱦᱚᱸ ᱵᱟᱠᱚ ᱠᱩᱞᱤᱭᱮᱫ ᱞᱮᱭᱟ ᱡᱮ ᱟᱯᱮ ᱪᱮᱫ ᱞᱮᱠᱟ ᱢᱮᱱᱟᱜ ᱯᱮᱭᱟ, ᱪᱮᱫ ᱯᱮ ᱡᱚᱢᱮᱜᱼᱟ, ᱪᱮᱫ ᱞᱮᱠᱟ ᱦᱤᱥᱟᱹᱵ ᱛᱮ ᱯᱮ ᱛᱟᱦᱮᱱ ᱠᱟᱱᱟ, ᱩᱢ ᱟᱹᱨᱩᱵ ᱚᱠᱟᱨᱮ, ᱚᱱᱟ ᱦᱚᱸ ᱵᱟᱠᱚ ᱠᱩᱞᱤ ᱟᱠᱟᱫ ᱞᱮᱭᱟ᱾ ᱟᱫᱚ ᱚᱱᱟ ᱦᱤᱥᱟᱹᱵ ᱛᱮ ᱟᱞᱮ ᱞᱮ ᱢᱮᱱᱮᱜᱼᱟ, ᱟᱨ ᱥᱚᱨᱯᱚᱧᱪ ᱦᱚᱸ ᱵᱟᱨ ᱯᱮ ᱫᱷᱟᱣ ᱞᱮ ᱯᱷᱳᱱ ᱟᱫᱮᱭᱟ, ᱩᱱᱤ ᱟᱞᱮᱭᱟᱜ ᱯᱷᱳᱱ ᱨᱟᱠᱟᱵ ᱜᱮ ᱵᱟᱭ ᱨᱟᱠᱟᱵ ᱞᱮᱜᱼᱟ᱾ ᱡᱟᱦᱟᱸ ᱮᱦᱚᱵ ᱦᱤᱞᱳᱜ ᱨᱮ ᱨᱟᱠᱟᱵ ᱞᱮᱜᱼᱟᱭ, ᱟᱨ ᱤᱱᱟᱹ ᱠᱷᱚᱱ ᱫᱚ ᱱᱚᱜᱼᱚᱭ 14 ᱫᱤᱱ ᱦᱩᱭᱩᱜ ᱠᱟᱱᱟ ᱛᱮᱦᱮᱧ ᱢᱮᱥᱟ, ᱡᱮ ᱢᱤᱫ ᱫᱤᱱ ᱛᱮᱫ ᱛᱮᱦᱚᱸ ᱟᱞᱮᱭᱟᱜ ᱢᱮᱫᱦᱟ ᱦᱚᱸ ᱵᱟᱭ ᱧᱮᱞ ᱟᱠᱟᱫ, ᱡᱮ ᱟᱡᱟᱜ ᱢᱮᱫᱦᱟ ᱦᱚᱸ ᱟᱹᱣᱨᱤ ᱞᱮ ᱧᱮᱞᱟ, ᱡᱮ ᱱᱮᱛᱟᱨ ᱪᱮᱫ ᱞᱮᱠᱟ ᱢᱮᱱᱟᱭᱟ ᱢᱮᱱᱛᱮ ᱱᱤᱭᱟᱹ ᱫᱷᱟᱣ ᱥᱚᱨᱯᱚᱧᱪ ᱛᱟᱵᱚ᱾ ᱱᱚᱰᱮ ᱛᱤᱱᱟᱹᱜ ᱫᱷᱟᱣ ᱦᱮᱡ ᱦᱤᱨᱤ ᱟᱠᱟᱫ ᱯᱮᱭᱟᱭ ᱥᱚᱨᱯᱚᱧᱪ ᱪᱮ ᱵᱟᱝ? ᱢᱟᱱᱮ ᱢᱤᱫ ᱫᱷᱟᱣ ᱦᱚᱸ ᱵᱟᱝᱟ᱾ ᱢᱤᱫ ᱫᱷᱟᱣ ᱦᱚᱸ ᱵᱟᱝᱟ᱾ ᱚᱱᱟ ᱤᱫᱤ ᱠᱟᱛᱮ ᱚᱠᱟ ᱚᱠᱟ ᱠᱷᱚᱱ ᱯᱮ ᱦᱮᱡ ᱟᱠᱟᱱᱟ ᱱᱚᱰᱮ ᱡᱟᱦᱟᱸ ᱢᱮᱱᱟᱜ ᱯᱮᱭᱟ ᱟᱯᱮ? ᱟᱞᱮ ᱞᱮ ᱦᱮᱡ ᱟᱠᱟᱱᱟ ᱡᱟᱡᱽᱯᱩᱨ ᱠᱷᱚᱱᱟᱜ ᱪᱷᱚ ᱡᱚᱱ, ᱟᱨ ᱵᱷᱩᱵᱽᱱᱮᱥᱚᱨ ᱵᱟᱡᱟᱨ ᱠᱷᱚᱱᱟᱜ ᱵᱟᱨ ᱦᱚᱲ ᱠᱤᱱ ᱦᱮᱡ ᱟᱠᱟᱱᱟ᱾ ᱪᱷᱚ, ᱥᱟᱛ, ᱟᱴ ᱡᱚᱱ ᱢᱮᱱᱟᱜ ᱯᱮᱭᱟ? ᱡᱚᱛᱚ ᱛᱮ ᱤᱨᱟᱹᱞ ᱦᱚᱲ ᱢᱮᱱᱟᱜ ᱞᱮᱭᱟ᱾ ᱦᱳᱭ᱾ ᱛᱟᱲᱟᱢ ᱛᱮᱜᱮ ᱯᱮ ᱦᱮᱡ ᱮᱱᱟ ᱡᱚᱛᱚ ᱦᱚᱲ? ᱟᱞᱮ ᱡᱟᱡᱽᱯᱩᱨ ᱠᱷᱚᱱ ᱫᱚ ᱛᱟᱲᱟᱢ ᱛᱮᱞᱮ ᱦᱮᱡ ᱮᱱᱟ᱾ ᱟᱨ ᱵᱷᱩᱵᱽᱱᱮᱥᱚᱨ ᱠᱷᱚᱱ ᱫᱚ? ᱟᱨ ᱵᱷᱩᱵᱽᱱᱮᱥᱚᱨ ᱵᱟᱞᱟ ᱫᱚ ᱥᱟᱭᱠᱮᱞ ᱛᱮᱠᱤᱱ ᱦᱮᱡ ᱮᱱᱟ᱾ ᱰᱩᱞᱩᱝ ᱜᱟᱹᱰᱤ ᱛᱮ᱾ ᱰᱩᱞᱩᱝ ᱜᱟᱹᱰᱤ ᱛᱮ᱾ ᱡᱟᱡᱽᱯᱩᱨ ᱠᱷᱚᱱᱤᱧ ᱦᱮᱡ ᱟᱠᱟᱱᱟ᱾ ᱪᱮᱫ ᱛᱮᱢ ᱦᱮᱡ ᱮᱱᱟ? ᱛᱟᱲᱟᱢ ᱛᱮ᱾ ᱛᱤᱱᱟᱹᱜ ᱫᱤᱱ ᱛᱮᱢ ᱥᱮᱴᱮᱨ ᱮᱱᱟ? ᱯᱮ ᱫᱤᱱ ᱛᱮ᱾ ᱦᱚᱨ ᱠᱚᱨᱮ ᱦᱤᱡᱩᱜ ᱵᱮᱲᱟ ᱡᱟᱦᱟᱱᱟᱜ ᱟᱱᱟᱴ ᱮᱴᱠᱮᱴᱚᱬᱮ ᱠᱚ? ᱚᱱᱠᱟ ᱫᱚ ᱟᱱᱟᱴ ᱮᱴᱠᱮᱴᱚᱬᱮ ᱠᱚᱫᱚ ᱵᱟᱭ ᱦᱩᱭ ᱞᱮᱱᱟ᱾ ᱚᱱᱠᱟ ᱫᱚᱠᱚ ᱮᱥᱮᱫ ᱵᱟᱲᱟ ᱫᱚᱠᱚ ᱮᱥᱮᱫ ᱵᱟᱲᱟ ᱠᱮᱫ ᱞᱮᱜᱮᱭᱟ, ᱟᱫᱚ ᱦᱚᱨ ᱵᱟᱜᱟᱣ ᱵᱟᱹᱜᱤ ᱠᱟᱛᱮ ᱞᱮ ᱦᱮᱡ ᱟᱠᱟᱱᱟ᱾ ᱟᱨ ᱡᱚᱢ ᱠᱚᱫᱚ, ᱫᱟᱠᱟ ᱠᱚ ᱵᱟᱭ ᱨᱮᱸᱜᱮᱡ ᱞᱮᱫ ᱯᱮ? ᱫᱟᱠᱟ ᱠᱚᱫᱚ ᱨᱮᱸᱜᱮᱡ ᱠᱮᱫ ᱞᱮᱜᱮᱭᱟ, ᱟᱫᱚ ᱫᱟᱠᱟ ᱦᱚᱸ ᱵᱟᱠᱚ ᱮᱢᱚᱜ ᱠᱟᱱᱟ ᱦᱚᱨ ᱠᱚᱨᱮ ᱢᱟ᱾ ᱮᱱᱠᱷᱟᱱ ᱚᱱᱠᱟ ᱛᱮᱜᱮ ᱯᱮ ᱦᱮᱡ ᱮᱱᱟ, ᱫᱟᱜ ᱠᱚ ᱧᱩ ᱵᱟᱲᱟ ᱠᱟᱛᱮ? ᱛᱮᱜᱮ ᱚᱱᱟ ᱠᱚᱨᱮ ᱫᱟᱜ ᱠᱚᱞᱮ ᱧᱟᱢ ᱵᱟᱲᱟ ᱠᱮᱜᱼᱟ, ᱫᱟᱜ ᱠᱚ ᱧᱩ ᱵᱟᱲᱟ ᱠᱟᱛᱮ ᱞᱮ ᱦᱮᱡ ᱮᱱᱟ᱾ ᱟᱨ ᱛᱟᱵᱮᱱ ᱠᱚᱞᱮ ᱜᱷᱮᱸᱴ ᱵᱟᱲᱟ ᱞᱮᱫ ᱛᱟᱦᱮᱱ᱾ ᱟᱨ ᱯᱩᱭᱥᱟᱹ ᱠᱚᱦᱚᱸ ᱠᱟᱹᱡ ᱠᱟᱹᱡ ᱛᱟᱦᱮᱸ ᱠᱟᱱ ᱫᱚ ᱛᱟᱞᱮ, ᱠᱟᱭᱨᱟ ᱠᱚ ᱠᱟᱹᱡ ᱠᱟᱹᱡ ᱫᱷᱟᱨᱟ ᱞᱮ ᱠᱤᱨᱤᱧ ᱞᱮᱜᱼᱟ, ᱚᱱᱟ ᱠᱚᱞᱮ ᱡᱚᱢ ᱵᱟᱲᱟ ᱠᱮᱜᱼᱟ᱾ ᱴᱷᱤᱠ ᱜᱮᱭᱟ, ᱱᱟᱯᱟᱭ ᱠᱟᱛᱷᱟ᱾ ᱟᱫᱚ ᱟᱹᱛᱩ ᱡᱚᱠᱷᱚᱱ ᱯᱮ ᱥᱮᱴᱮᱨᱮᱱᱟ, ᱟᱨ ᱥᱮᱴᱮᱨ ᱛᱟᱭᱚᱢ ᱚᱲᱟᱜ ᱢᱟ ᱵᱟᱯᱮ ᱪᱟᱞᱟᱣ ᱞᱮᱱᱟ? ᱟᱹᱛᱩ ᱞᱮ ᱥᱮᱴᱮᱨᱮᱱᱟ, ᱛᱟᱨᱯᱚᱨᱮ ᱟᱹᱛᱩ ᱞᱮ ᱥᱮᱴᱮᱨᱮᱱ ᱠᱷᱟᱱ ᱫᱚᱲᱦᱟ ᱫᱚ ᱟᱹᱛᱩ ᱥᱮᱴᱮᱨ ᱠᱟᱛᱮ ᱞᱮ ᱞᱮ ᱠᱩᱞᱤ ᱠᱮᱫ ᱠᱚᱣᱟ ᱢᱟᱹᱡᱷᱤ ᱠᱚ ᱟᱨ ᱚᱱᱠᱟᱛᱮ ᱢᱮᱢᱵᱟᱨ ᱠᱚ, ᱟᱥᱟ ᱫᱤᱫᱤ ᱠᱚ, ᱚᱝᱜᱚᱱᱵᱟᱲᱤ ᱫᱤᱫᱤ ᱠᱚ, ᱥᱚᱨᱯᱚᱧᱪ ᱠᱚᱞᱮ ᱯᱷᱳᱱ ᱟᱫᱮᱭᱟ᱾ ᱩᱱᱤ ᱫᱚ ᱢᱮᱱ ᱠᱮᱜᱼᱟ, "ᱦᱳᱭ, ᱟᱯᱮ ᱫᱚ ᱥᱠᱩᱞ ᱨᱮ ᱛᱟᱦᱮᱱ ᱯᱮ", ᱟᱨ ᱟᱹᱛᱩ ᱦᱚᱲ ᱠᱚ ᱢᱮᱱ ᱠᱮᱜᱼᱟ, "ᱥᱠᱩᱞ ᱨᱮ ᱛᱟᱦᱮᱱ ᱯᱮ, ᱚᱲᱟᱜ ᱨᱮᱫᱚ ᱵᱟᱝ, ᱟᱯᱮ ᱫᱚ ᱥᱠᱩᱞ ᱨᱮ 15 ᱫᱤᱱ ᱛᱟᱦᱮᱱ ᱯᱮ᱾" ᱢᱟᱱᱮ ᱡᱚᱛᱚ ᱥᱚᱨᱯᱚᱧᱪ ᱠᱚ, ᱟᱥᱟ ᱫᱤᱫᱤ ᱠᱚ, ᱟᱹᱛᱩ ᱦᱚᱲ ᱠᱚᱠᱚ ᱢᱮᱛᱟᱜ ᱯᱮᱭᱟ? ᱦᱳᱭ, ᱩᱱᱠᱩ ᱠᱚᱠᱚ ᱢᱮᱛᱟᱜ ᱞᱮᱭᱟ᱾ ᱮᱱᱠᱷᱟᱱ ᱱᱤᱛᱚᱜ ᱦᱟᱹᱵᱤᱡ ᱟᱞᱮ ᱫᱚ ᱱᱚᱰᱮ ᱛᱟᱦᱮᱱ ᱜᱮᱠᱚ ᱢᱮᱛᱟᱜ ᱯᱮᱭᱟ, ᱟᱨ ᱡᱚᱢ ᱧᱩ ᱠᱚᱫᱚ ᱠᱚ ᱟᱹᱜᱩ ᱟᱯᱮ ᱠᱟᱱᱟ ᱪᱮ ᱵᱟᱝ? ᱡᱚᱢ ᱧᱩ ᱠᱚᱫᱚ ᱩᱱᱠᱩ ᱫᱚ ᱵᱟᱠᱚ ᱟᱹᱜᱩᱣᱟᱞᱮ ᱠᱟᱱᱟ᱾ ᱮᱱᱠᱷᱟᱱ ᱪᱮᱫ ᱞᱮᱠᱟ ᱛᱮᱯᱮ ᱛᱟᱦᱮᱱᱟ? ᱟᱞᱮ ᱫᱚ ᱚᱲᱟᱜ ᱨᱮᱱ ᱜᱤᱫᱽᱨᱟᱹ ᱯᱤᱫᱽᱨᱟᱹ ᱠᱚᱠᱚ ᱟᱹᱜᱩᱣᱟᱞᱮ ᱠᱟᱱᱟ᱾ ᱫᱟᱜ ᱥᱤᱛᱟᱹ ᱠᱚ ᱡᱟᱦᱟᱸ ᱜᱮ ᱢᱮᱱᱟᱜᱼᱟ, ᱚᱱᱟ ᱠᱚ ᱟᱹᱜᱩᱣᱟᱞᱮ ᱠᱟᱱᱟ᱾ ᱟᱯᱮ ᱫᱮᱠᱷᱵᱷᱟᱞ ᱞᱟᱹᱜᱤᱫ ᱯᱩᱞᱤᱥ ᱠᱚᱦᱚᱸ ᱵᱟᱠᱚ ᱦᱮᱡ ᱵᱟᱲᱟᱜᱼᱟ? ᱵᱟᱠᱚ ᱦᱮᱡ ᱟᱠᱟᱱᱟ᱾ ᱟᱯᱮ ᱦᱚᱨᱦᱚ ᱠᱚ ᱞᱟᱹᱜᱤᱫ ᱢᱤᱫᱴᱟᱝ ᱜᱟᱱ ᱦᱳᱢ ᱜᱟᱨᱰ ᱦᱚᱸ ᱵᱟᱠᱚ ᱛᱟᱦᱮᱸ ᱠᱟᱱᱟ ᱱᱚᱰᱮ? ᱵᱟᱹᱱᱩᱜ ᱠᱚᱣᱟ ᱢᱤᱫᱴᱟᱝ ᱦᱚᱸ ᱪᱤᱞᱤ ᱦᱚᱸ᱾ ᱰᱟᱠᱛᱚᱨ ᱠᱚᱫᱚ ᱠᱚ ᱦᱤᱨᱤ ᱞᱮᱫ ᱯᱮᱭᱟ ᱪᱮ ᱵᱟᱝ? ᱰᱟᱠᱛᱚᱨ ᱫᱚᱠᱚ ᱦᱤᱨᱤ ᱞᱮᱫ ᱞᱮᱭᱟ᱾ ᱫᱤᱱ ᱜᱮ? ᱦᱳᱭ, ᱰᱟᱠᱛᱚᱨ ᱫᱚᱠᱚ ᱦᱮᱡ ᱵᱟᱲᱟᱭᱮᱱᱟ᱾ ᱢᱟᱭᱟᱝ ᱠᱚᱠᱚ ᱤᱫᱤ ᱞᱮᱫᱼᱟ? ᱢᱟᱭᱟᱝ ᱫᱚ ᱵᱟᱠᱚ ᱤᱫᱤ ᱟᱠᱟᱫᱼᱟ, ᱠᱷᱟᱹᱞᱤ ᱢᱚᱞᱚᱝ ᱠᱚᱨᱮ ᱜᱮ ᱚᱱᱮ ᱵᱟᱱᱫᱩᱠ ᱞᱮᱠᱟᱱᱟᱜ ᱛᱮᱠᱚ ᱴᱷᱩ ᱧᱚᱜ ᱠᱮᱫ ᱞᱮᱭᱟ᱾ ᱤᱧᱟᱹᱜ ᱧᱩᱛᱩᱢ ᱫᱚ ᱢᱟᱹᱡᱷᱤᱭᱟ ᱥᱚᱨᱮᱱ᱾ ᱟᱹᱞᱤᱧ ᱫᱚᱞᱤᱧ ᱦᱮᱡ ᱟᱠᱟᱱᱟ ᱵᱷᱩᱵᱽᱱᱮᱥᱚᱨ ᱵᱟᱡᱟᱨ ᱠᱷᱚᱱ᱾ ᱡᱚᱠᱷᱚᱱ ᱱᱚᱣᱟ ᱯᱮᱭᱟ ᱞᱚᱠᱰᱟᱣᱩᱱ ᱯᱚᱨᱮ, ᱫᱟᱫᱟ ᱥᱟᱭᱠᱮᱞ ᱛᱮᱞᱤᱧ ᱦᱮᱡ ᱮᱱᱟ ᱱᱩᱭ ᱜᱟᱛᱮ ᱠᱚᱲᱟ ᱥᱟᱞᱟᱜ᱾ ᱛᱟᱭᱚᱢ ᱚᱸᱰᱮ ᱡᱳᱜᱟᱡᱳᱜᱽ ᱠᱟᱛᱮ ᱞᱤᱧ ᱦᱮᱡ ᱮᱱᱟ ᱡᱮ ᱟᱥᱟ ᱫᱤᱫᱤ, ᱚᱝᱜᱚᱱᱵᱟᱲᱤ, ᱥᱚᱨᱯᱚᱧᱪ ᱠᱚ ᱥᱟᱞᱟᱜ ᱟᱨ ᱢᱟᱹᱡᱷᱤ ᱠᱚ ᱥᱟᱞᱟᱜ᱾ ᱤᱱᱟᱹ ᱯᱚᱨᱮ ᱚᱲᱟᱜ ᱫᱚ ᱵᱟᱠᱚ ᱵᱚᱞᱚ ᱦᱚᱪᱚᱣᱟᱜ ᱞᱤᱧᱟ᱾ ᱚᱸᱰᱮ ᱦᱮᱡ ᱠᱟᱛᱮ ᱫᱚᱦᱲᱟ ᱠᱚ ᱫᱚᱦᱚ ᱠᱮᱫ ᱞᱮᱭᱟ ᱟᱨ ᱤᱱᱟᱹ ᱯᱚᱨᱮ ᱡᱚᱢ ᱧᱩ ᱠᱚᱦᱚᱸ ᱵᱟᱠᱚ ᱮᱢᱟᱜ ᱞᱮᱭᱟ᱾ ᱛᱟᱭᱚᱢ ᱞᱟᱥᱴ ᱨᱮᱫᱚ ᱚᱲᱟᱜ ᱦᱚᱲ ᱜᱮᱠᱚ ᱮᱢ ᱠᱮᱜᱼᱟ᱾ ᱟᱨ ᱱᱤᱛᱚᱜ ᱜᱮᱥᱮ ᱱᱟᱦᱟᱜ ᱞᱚᱞᱚ ᱫᱤᱱ ᱤᱫᱤᱛᱮ ᱱᱚᱰᱮ ᱵᱟᱨᱦᱮ ᱠᱚᱨᱮ ᱞᱮ ᱜᱤᱛᱤᱡ ᱵᱟᱲᱟᱭᱮᱱᱟ, ᱵᱟᱠᱷᱟᱱ ᱫᱟᱜ ᱡᱟᱹᱯᱩᱫ ᱡᱚᱦᱚᱜ ᱠᱚᱫᱚ ᱟᱹᱰᱤ ᱞᱮ ᱠᱚᱥᱴᱚ ᱠᱚᱜᱼᱟ᱾ ᱟᱨ ᱤᱱᱟᱹ ᱯᱚᱨᱮ ᱛᱟᱞᱟ ᱛᱟᱞᱟ ᱠᱚᱨᱮ ᱦᱚᱸ ᱥᱚᱨᱯᱚᱧᱪ ᱦᱚᱸ ᱵᱟᱝᱟ, ᱢᱟᱹᱡᱷᱤ ᱦᱚᱸ ᱵᱟᱝᱟ, ᱪᱮ ᱢᱮᱢᱵᱟᱨ ᱪᱮ ᱪᱤᱞᱤ ᱚᱱᱠᱟᱱ ᱠᱚ ᱵᱟᱠᱚ ᱦᱮᱡ ᱵᱟᱲᱟ ᱟᱠᱟᱱᱟ᱾ ᱚᱲᱟᱜ ᱦᱚᱲ ᱠᱚᱠᱚ ᱦᱮᱡ ᱵᱟᱲᱟᱜ ᱠᱟᱱᱟ ᱛᱟᱞᱟ ᱛᱟᱞᱟ ᱨᱮ, ᱟᱨ ᱩᱱᱠᱩ ᱰᱟᱠᱛᱚᱨ ᱜᱨᱩᱯ ᱠᱚ ᱦᱮᱡ ᱵᱟᱲᱟᱜ ᱠᱟᱱᱟ᱾ ᱟᱨ ᱚᱱᱟ ᱛᱟᱞᱟ ᱨᱮ ᱠᱚ ᱦᱮᱡ ᱞᱮᱱᱟ ᱛᱟᱦᱮᱱ ᱵᱞᱚᱠ ᱜᱨᱩᱯ, ᱩᱱᱠᱩ ᱠᱚ ᱢᱮᱛᱟ ᱞᱮ ᱠᱟᱱᱟ ᱜᱷᱚᱨ ᱡᱟᱣ᱾ ᱤᱱᱟᱹ ᱯᱚᱨᱮ ᱢᱟᱹᱡᱷᱤ ᱛᱟᱠᱚ ᱢᱟ ᱫᱮᱠᱷᱟ ᱥᱮᱠᱷᱟ ᱜᱮ ᱵᱟᱠᱚ ᱮᱢ ᱞᱮᱫᱟ, ᱚᱱᱟ ᱴᱟᱭᱤᱢ ᱨᱮ ᱦᱚᱦᱚ ᱵᱟᱲᱟᱣᱟᱫ ᱠᱚᱣᱟᱞᱮ᱾ ᱮᱱᱠᱷᱟᱱ ᱵᱟᱫᱽᱫᱷᱚ ᱛᱮᱞᱮ ᱛᱟᱦᱮᱸ ᱟᱠᱟᱱ ᱜᱮᱭᱟ, ᱟᱫᱚ ᱛᱮᱦᱮᱧ ᱫᱚ ᱢᱩᱪᱟᱹᱫ ᱫᱤᱱ ᱠᱟᱱᱟ᱾ ᱟᱨ ᱛᱮᱦᱮᱧ ᱫᱚ ᱵᱟᱞᱮ ᱛᱟᱦᱮᱸᱭᱟ, ᱟᱨ ᱫᱷᱤᱱᱟᱹᱝ ᱟᱹᱭᱩᱵ ᱟᱹᱭᱩᱵ ᱚᱱᱠᱟ ᱢᱟ ᱥᱚᱨᱠᱟᱨᱟᱜ ᱨᱩᱞ ᱢᱟ 21 ᱫᱤᱱ ᱛᱟᱦᱮᱱᱟ, ᱟᱨ 15 ᱫᱤᱱ ᱨᱮᱜᱮ ᱯᱮ ᱪᱟᱞᱟᱜ ᱠᱟᱱᱟ᱾ ᱵᱟᱝᱟ ᱜᱚᱝᱠᱮ᱾ ᱪᱮ ᱚᱠᱚᱭ ᱦᱚᱸ ᱵᱟᱠᱚ ᱦᱤᱡᱩᱜ ᱠᱟᱱ ᱛᱮᱯᱮ? ᱦᱳᱭ᱾ ᱟᱪᱪᱷᱟ, ᱛᱤᱱᱟᱹᱜ ᱫᱤᱱ ᱱᱚᱰᱮ ᱯᱮ ᱛᱟᱦᱮᱱᱟ? ᱚᱱᱠᱟ ᱫᱚ 15 ᱫᱤᱱ ᱞᱮ ᱦᱩᱭ ᱟᱠᱟᱱᱟ ᱦᱟᱸᱜ᱾ ᱴᱩᱣᱟᱹᱨ ᱦᱚᱲ ᱞᱮᱠᱟ ᱢᱮᱱᱟᱜ ᱯᱮᱭᱟ? ᱟᱹᱰᱤ ᱛᱮᱫ᱾ ᱮᱨᱟ ᱠᱚᱠᱚ ᱵᱮᱥᱟ ᱢᱮᱱᱛᱮ ᱥᱩᱠᱨᱤ ᱞᱮᱠᱟ ᱨᱮᱦᱚᱸ ᱡᱟᱦᱟᱸ ᱛᱤᱱᱟᱹᱜ ᱫᱤᱯᱤᱞ ᱵᱟᱲᱟ ᱠᱟᱛᱮ ᱠᱚ ᱟᱹᱜᱩᱣᱟᱞᱮ ᱠᱟᱱᱟ᱾ ᱫᱟᱠᱟ ᱠᱚ᱾ ᱦᱳᱭ, ᱤᱱᱟᱹ ᱠᱚᱫᱚ ᱢᱚᱱᱮ ᱠᱚᱞᱮ ᱡᱤᱭᱟᱹᱲ ᱵᱟᱲᱟᱭᱮᱫᱼᱟ᱾ ᱛᱚ ᱢᱟ ᱱᱚᱝᱠᱟ ᱟᱠᱟᱱ ᱫᱚᱞᱮ, ᱢᱟᱱᱮ ᱜᱷᱟᱥ ᱜᱮ ᱛᱟᱞᱮ ᱠᱷᱟᱱᱛᱟ, ᱦᱚᱭ ᱜᱮ ᱛᱟᱞᱮ ᱯᱚᱞᱠᱷᱟ᱾ ᱱᱚᱰᱮ ᱟᱹᱛᱩ ᱨᱮ ᱦᱮᱡ ᱠᱟᱛᱮ ᱜᱮ ᱱᱚᱜᱼᱚ ᱱᱚᱝᱠᱟ ᱠᱟᱹᱴᱤᱡ ᱤᱭᱟᱹ ᱞᱮ ᱵᱩᱡᱷᱟᱹᱣ ᱠᱮᱫᱼᱟ, ᱫᱩᱠ ᱫᱷᱟᱨᱟ᱾ ᱟᱹᱛᱩ ᱦᱚᱲ ᱠᱚ ᱦᱟᱭᱨᱟᱱ ᱟᱠᱟᱫ ᱯᱮᱭᱟ? ᱦᱳᱭ᱾ ᱢᱟᱱᱮ ᱡᱮᱦᱮᱛᱩ ᱮᱴᱟᱜ ᱠᱚᱨᱮ ᱦᱳᱢ ᱠᱚᱨᱮᱱᱴᱟᱭᱤᱱ ᱨᱮ ᱛᱟᱦᱮᱱ ᱵᱟᱠᱚ ᱢᱮᱛᱟᱜ ᱯᱮᱭᱟ ᱥᱚᱨᱯᱚᱧᱪ ᱠᱚ, ᱮᱢᱟᱱ ᱛᱮᱢᱟᱱ ᱣᱟᱨᱰ ᱢᱮᱢᱵᱟᱨ ᱠᱚ? ᱱᱚᱜᱼᱚ ᱱᱚᱣᱟ ᱜᱮ ᱦᱳᱢ ᱠᱚᱨᱮᱱᱴᱟᱭᱤᱱ ᱢᱟ ᱟᱞᱮᱭᱟᱜ ᱢᱟ ᱥᱠᱩᱞ ᱜᱮ᱾ ᱵᱟᱝ, ᱚᱲᱟᱜ ᱨᱮᱱᱟᱜ ᱥᱯᱮᱥᱟᱞ ᱟᱯᱮ ᱮᱠᱞᱟ ᱚᱲᱟᱜ ᱨᱮᱯᱮ ᱛᱟᱦᱮᱱᱟ, ᱚᱱᱠᱟ ᱠᱟᱱᱟ? ᱚᱱᱠᱟᱱᱟᱜ ᱠᱚᱫᱚ ᱵᱟᱠᱚ ᱢᱮᱱ ᱞᱮᱫᱼᱟ᱾ ᱟᱨ ᱟᱯᱮ ᱚᱝᱜᱚᱱᱵᱟᱲᱤ ᱵᱟᱞᱟ ᱥᱮᱛᱟᱜ ᱥᱤᱸᱜᱟᱹᱲ ᱦᱤᱨᱤ ᱯᱮᱭᱟ, ᱰᱟᱠᱛᱚᱨᱤ ᱴᱤᱢ ᱠᱚ ᱪᱟᱞᱟᱜᱼᱟ, ᱦᱮᱸ ᱪᱮ? ᱵᱟᱝ, ᱚᱱᱟ ᱠᱚᱫᱚ ᱵᱟᱝ, ᱱᱚᱰᱮ ᱜᱮᱠᱚ ᱦᱤᱡᱩᱜ ᱠᱟᱱᱟ ᱛᱚ ᱩᱱᱠᱩ ᱰᱟᱠᱛᱚᱨ ᱦᱚᱸ᱾ ᱢᱮᱰᱟᱢ, ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ᱾ ᱡᱚᱦᱟᱨ ᱜᱮ᱾ ᱟᱹᱵᱤᱱᱟᱜ ᱱᱚᱣᱟ ᱵᱷᱤᱛᱟᱹᱨᱟᱢᱫᱟ ᱡᱟᱦᱟᱸ ᱜᱨᱟᱢ ᱯᱚᱧᱪᱟᱭᱮᱛ ᱵᱷᱤᱛᱤᱨ ᱨᱮ ᱢᱮᱱᱟᱜᱼᱟ, ᱨᱩᱫᱽᱜᱷᱩᱴᱩ ᱟᱹᱛᱩ ᱜᱨᱟᱢ, ᱚᱸᱰᱮ ᱛᱤᱱᱟᱹᱜ ᱜᱟᱱ ᱥᱟᱺᱜᱤᱧ ᱵᱟᱡᱟᱨ ᱠᱷᱚᱱ ᱦᱚᱲ ᱠᱚ ᱦᱮᱡ ᱟᱠᱟᱱᱟ ᱟᱨ ᱦᱮᱡ ᱠᱟᱛᱮ ᱚᱱᱟ ᱟᱠᱚ ᱟᱹᱛᱩ ᱥᱠᱩᱞ ᱨᱮ ᱢᱮᱱᱟᱜ ᱠᱚᱣᱟ, ᱨᱩᱫᱽᱜᱷᱩᱴᱩ ᱥᱠᱩᱞ ᱨᱮ 10 ᱠᱷᱚᱱ ᱢᱟᱱᱮ ᱟᱹᱰᱤ ᱫᱤᱱ, 14-15 ᱫᱤᱱ ᱠᱚ ᱦᱩᱭᱱᱟ, ᱩᱱᱠᱩ ᱯᱨᱚᱥᱟᱥᱚᱱᱤᱠ ᱯᱟᱦᱴᱟ ᱥᱮᱱ ᱠᱷᱚᱱ ᱡᱚᱢ ᱧᱩ ᱵᱟᱭ ᱵᱮᱵᱚᱥᱛᱷᱟ ᱟᱠᱟᱱᱟ ᱟᱨ ᱱᱚᱝᱠᱟ ᱥᱚᱨᱠᱟᱨᱟᱜ ᱜᱚᱲᱚ ᱥᱚᱦᱚᱫ ᱡᱚᱢ ᱧᱩ ᱵᱟᱠᱚ ᱧᱟᱢᱮᱫᱼᱟ ᱱᱤᱛ ᱫᱷᱟᱹᱨᱤᱡ᱾ ᱟᱨ ᱚᱲᱟᱜ ᱠᱷᱚᱱ ᱡᱚᱢ ᱧᱩ ᱦᱤᱡᱩᱜ ᱠᱟᱱᱟ᱾ ᱟᱫᱚ ᱩᱱᱠᱩ ᱡᱚᱢ ᱧᱩ ᱠᱚ ᱪᱮᱫᱟᱜ ᱵᱟᱝ ᱯᱮ ᱮᱢᱟ ᱠᱚ ᱠᱟᱱᱟ? ᱪᱮ ᱚᱱᱟ ᱩᱱᱠᱩᱣᱟᱜ ᱡᱚᱢ ᱧᱩ ᱞᱟᱹᱜᱤᱫ ᱟᱯᱮᱭᱟᱜ ᱜᱟᱭᱤᱰᱞᱟᱭᱤᱱ ᱵᱮᱵᱚᱥᱛᱷᱟ ᱚᱠᱟ ᱞᱮᱠᱟ ᱦᱮᱱᱟᱜᱼᱟ? ᱟᱞᱮᱭᱟᱜ ᱜᱟᱭᱤᱰᱞᱟᱭᱤᱱ ᱢᱟ ᱚᱱᱟ ᱡᱚᱢ ᱧᱩ ᱵᱮᱵᱚᱥᱛᱷᱟ ᱵᱟᱹᱪᱩᱜᱼᱟ, ᱟᱨ ᱚᱱᱟ ᱦᱤᱥᱟᱹᱵ ᱛᱮᱜᱮ ᱚᱲᱟᱜ ᱦᱚᱲ ᱢᱮᱛᱟ ᱠᱚ ᱠᱟᱱᱟ, ᱚᱲᱟᱜ ᱦᱚᱲ ᱤᱫᱤ ᱠᱟᱛᱮᱱ ᱜᱮ ᱡᱚᱢ ᱠᱟᱹᱡ ᱮᱢᱟ ᱠᱚᱯᱮ 14-15 ᱫᱤᱱ᱾ ᱟᱨ ᱟᱹᱛᱩ ᱚᱲᱟᱜ ᱨᱮᱠᱚ ᱢᱮᱥᱟ ᱞᱮᱱᱠᱷᱟᱱ ᱢᱟᱱᱮ ᱡᱚᱛᱚ ᱦᱚᱲ ᱥᱟᱞᱟᱜ ᱜᱮ ᱫᱩᱲᱩᱵ ᱛᱤᱸᱜᱩᱜᱼᱟ ᱠᱚ, ᱦᱟᱱᱛᱮ ᱱᱟᱛᱮ ᱦᱤᱡᱩᱜ ᱥᱮᱱᱚᱜ ᱟᱠᱚ᱾ ᱟᱨ ᱢᱮᱥᱟ ᱞᱮᱱᱠᱷᱟᱱ ᱵᱤᱯᱚᱫ ᱦᱤᱡᱩᱜᱼᱟ, ᱚᱱᱟ ᱦᱤᱥᱟᱹᱵ ᱛᱮ ᱥᱠᱩᱞ ᱨᱮ ᱫᱚᱦᱚ ᱟᱠᱟᱫ ᱠᱚᱣᱟ᱾ ᱢᱟᱱᱮ ᱵᱟᱦᱨᱮ ᱥᱮᱫ ᱨᱮ? ᱵᱟᱦᱨᱮ ᱥᱮᱫ ᱨᱮ᱾ ᱴᱷᱤᱠ ᱜᱮᱭᱟ, ᱥᱟᱨᱦᱟᱣ ᱜᱮ᱾ ᱡᱚᱢ ᱧᱩ ᱫᱚ ᱚᱠᱟ ᱞᱮᱠᱟᱱ ᱠᱚᱯᱮ ᱮᱢᱟ ᱠᱚ ᱠᱟᱱᱟ? ᱡᱟᱦᱟᱸ ᱢᱟᱱᱮ ᱩᱰᱤᱥᱟ ᱵᱟᱦᱨᱮ ᱨᱮ ᱢᱮᱱᱟᱜ ᱠᱚᱣᱟ, ᱩᱱᱠᱩ ᱜᱮ ᱡᱚᱢ ᱧᱩᱣᱟᱜ ᱫᱚ ᱵᱮᱵᱚᱥᱛᱷᱟ ᱢᱮᱱᱟᱜᱼᱟ᱾ ᱡᱟᱦᱟᱸᱭ ᱠᱚ ᱳᱰᱤᱥᱟ ᱵᱷᱤᱛᱤᱨ ᱨᱮᱱ ᱦᱚᱲ ᱠᱚ ᱦᱮᱡ ᱟᱠᱟᱱᱟ, ᱡᱚᱢ ᱧᱩ ᱵᱟᱯᱮ ᱮᱢᱟ ᱠᱚ ᱠᱟᱱᱟ, ᱛᱚ ᱚᱲᱟᱜ ᱠᱷᱚᱱ ᱦᱤᱡᱩᱜ ᱠᱟᱱᱟ ᱡᱚᱢ ᱧᱩ, ᱩᱱᱠᱩ ᱡᱟᱦᱟᱸ ᱵᱟᱨᱦᱮ ᱢᱮᱱᱟᱜ ᱦᱳᱢ ᱠᱣᱟᱨᱮᱱᱴᱟᱭᱤᱱ ᱞᱮᱠᱟ ᱜᱮᱠᱚ ᱛᱟᱦᱮᱱ ᱠᱟᱱᱟ ᱵᱟᱨᱦᱮ ᱥᱮᱫ ᱨᱮ, ᱩᱱᱠᱩᱣᱟᱜ ᱢᱮᱰᱤᱠᱮᱞ ᱵᱮᱵᱚᱥᱛᱷᱟ ᱫᱚ ᱚᱠᱟ ᱞᱮᱠᱟ ᱯᱮ ᱫᱚᱦᱚ ᱠᱟᱜᱼᱟ? ᱟᱞᱮ ᱰᱟᱠᱛᱚᱨ ᱞᱮ ᱞᱟᱹᱭ ᱟᱠᱚ ᱠᱟᱱᱟ ᱱᱚᱣᱟ ᱥᱠᱩᱞ ᱨᱮ ᱢᱮᱱᱟᱜ ᱠᱚᱣᱟ ᱢᱮᱱᱛᱮ, ᱟᱨ ᱪᱮᱠ ᱤᱫᱤ ᱠᱚᱯᱮ ᱢᱮᱱᱛᱮ ᱞᱮ ᱠᱷᱚᱵᱚᱨ ᱟᱠᱚ ᱠᱟᱱᱟ, ᱟᱨ ᱦᱮᱡ ᱠᱟᱛᱮ ᱠᱚ ᱪᱮᱠ ᱤᱫᱤᱭᱮᱫ ᱠᱚᱣᱟ᱾ ᱚᱱᱟ ᱦᱤᱥᱟᱹᱵ ᱟᱞᱮ ᱠᱚ ᱞᱟᱹᱭ ᱟᱞᱮ ᱠᱟᱱᱟ ᱡᱮ ᱦᱚᱲ ᱱᱩᱠᱩ ᱴᱷᱤᱠ ᱜᱮᱭᱟ ᱠᱚ ᱢᱮᱱᱛᱮ᱾ ᱠᱳᱨᱳᱱᱟ ᱯᱚᱡᱤᱴᱤᱵᱷ ᱠᱚ ᱵᱟᱹᱱᱩᱜ ᱠᱚᱣᱟ? ᱵᱟᱹᱪᱩᱜᱼᱟ᱾ ᱟᱹᱵᱤᱱ ᱨᱮᱱ ᱯᱚᱧᱪᱟᱭᱮᱛ ᱚᱱᱰᱟᱨ ᱨᱮᱱ ᱦᱚᱲ ᱠᱟᱱ ᱜᱮᱭᱟ ᱠᱚ, ᱢᱮᱱᱫᱚ ᱟᱹᱵᱤᱱ ᱨᱮᱱ ᱱᱟᱜᱚᱨᱤᱠ ᱠᱟᱱ ᱜᱮᱭᱟ ᱠᱚ᱾ ᱱᱩᱠᱩ ᱨᱮᱸᱜᱮᱡ ᱠᱚᱛᱮ ᱠᱚ ᱛᱟᱦᱮᱱ ᱠᱟᱱᱟ, ᱱᱩᱠᱩ ᱤᱫᱤ ᱠᱟᱛᱮ ᱢᱚᱱᱮ ᱡᱤᱣᱤ ᱨᱮ ᱫᱟᱭᱟ ᱫᱩᱞᱟᱹᱲ ᱥᱟᱨᱥᱟᱜ ᱠᱟᱱᱟ ᱪᱮ ᱵᱟᱝᱟ? ᱩᱱᱠᱩ ᱵᱟᱵᱚᱫ ᱛᱮ ᱟᱹᱵᱤᱱᱟᱜ ᱟᱱᱛᱚᱨᱤᱠ ᱢᱚᱱᱮ ᱪᱮᱫ ᱮ ᱢᱮᱱᱮᱜᱼᱟ? ᱫᱟᱭᱟ ᱫᱩᱞᱟᱹᱲ ᱢᱟ ᱦᱤᱡᱩᱜ ᱠᱟᱱ ᱜᱮᱭᱟ ᱟᱨ ᱮᱢᱚᱜ ᱦᱚᱸ ᱥᱟᱱᱟ ᱠᱟᱱ ᱜᱮᱭᱟ, ᱟᱨ ᱚᱱᱟ ᱡᱤᱱᱤᱥ ᱵᱟᱭ ᱦᱩᱭᱩᱜ ᱠᱟᱱᱟ, ᱮᱢᱚᱜ ᱵᱟᱭ ᱜᱟᱱᱚᱜ ᱠᱟᱱᱟ᱾ ᱱᱩᱠᱩ ᱡᱟᱦᱟᱸ ᱠᱟᱛᱮᱱ ᱜᱮ ᱮᱢᱟ ᱠᱚᱣᱟᱢ, ᱟᱨᱦᱚᱸ ᱦᱚᱲ ᱠᱚ ᱦᱤᱡᱩᱜ ᱜᱮᱭᱟ, ᱟᱨᱦᱚᱸ ᱵᱟᱦᱨᱮ ᱨᱮ ᱢᱮᱱᱟᱜ ᱠᱚᱜᱮᱭᱟ ᱟᱹᱛᱩ ᱴᱚᱞᱟ ᱨᱤᱱᱤᱡ ᱦᱚᱲ, ᱩᱱᱠᱩ ᱦᱚᱸ ᱫᱚᱦᱲᱟ ᱠᱚ ᱠᱷᱚᱡᱚᱜ ᱜᱮᱭᱟ, ᱱᱩᱠᱩ ᱯᱮ ᱮᱢᱟᱫ ᱠᱚᱣᱟ, ᱟᱞᱮ ᱫᱚ ᱵᱟᱝᱟ᱾ ᱚᱱᱟ ᱨᱮᱜᱮ ᱱᱮᱭᱟᱣ ᱨᱚᱯᱚᱲ ᱚᱰᱚᱠᱚᱜᱼᱟ᱾ ᱚᱱᱟ ᱦᱤᱥᱟᱹᱵ ᱛᱮ ᱱᱩᱠᱩ ᱦᱚᱸ ᱢᱟᱱᱮ ᱩᱭᱦᱟᱹᱨ ᱫᱚ ᱦᱤᱡᱩᱜ ᱠᱟᱱ ᱜᱮᱭᱟ ᱡᱮ ᱮᱢᱟ ᱠᱚᱣᱟ ᱡᱚᱢ, ᱨᱮᱸᱜᱮᱡ ᱛᱮᱛᱟᱝ ᱠᱚ ᱛᱟᱦᱮᱱ ᱠᱟᱱᱟ, ᱚᱥᱩᱵᱤᱫᱷᱟ ᱨᱮ ᱟᱹᱰᱤ ᱡᱳᱨ ᱠᱚ ᱛᱟᱦᱮᱱ ᱠᱟᱱ ᱜᱮᱭᱟ, ᱟᱨ ᱵᱟᱭ ᱜᱟᱱᱚᱜ ᱠᱟᱱᱟ, ᱚᱱᱟ ᱦᱤᱥᱟᱹᱵ ᱛᱮᱜᱮ ᱵᱟᱞᱮ ᱮᱢ ᱫᱟᱲᱮᱭᱟᱠᱚ ᱠᱟᱱᱟ᱾ ᱟᱵᱚ ᱡᱟᱭᱦᱳᱠ ᱯᱚᱧᱪᱟᱭᱮᱛ ᱨᱮ ᱢᱮᱱᱟᱜ ᱵᱚᱱ ᱦᱤᱥᱟᱹᱵ ᱛᱮ ᱡᱮ ᱯᱤᱭᱳ ᱞᱤᱧ ᱨᱚᱲ ᱟᱫᱮ ᱛᱟᱦᱮᱱ ᱜᱮᱭᱟ, ᱢᱤᱫ ᱫᱤᱱ ᱵᱟᱨᱥᱤᱧ ᱜᱟᱱ ᱡᱚᱢ ᱨᱮᱦᱚᱸ ᱵᱚ ᱮᱢᱟ ᱠᱚᱣᱟ᱾ ᱟᱫᱚ 10 ᱠᱤᱞᱳ ᱪᱟᱣᱞᱮ ᱮᱢᱟᱫ ᱠᱚ ᱛᱟᱦᱮᱱ ᱜᱮᱭᱟᱭ᱾ ᱥᱚᱨᱠᱟᱨᱟᱜ ᱵᱮᱵᱚᱥᱛᱷᱟ ᱛᱮ ᱟᱞᱮ ᱛᱚᱞ ᱢᱮᱱᱟᱜ ᱞᱮᱭᱟ, ᱟᱨ TMC centre ᱨᱮᱫᱚ ᱚᱸᱰᱮ ᱫᱚ ᱯᱩᱨᱟᱹ ᱵᱮᱵᱚᱥᱛᱷᱟ ᱟᱠᱟᱱᱟ, ᱡᱚᱢ ᱧᱩ ᱦᱚᱸ, ᱴᱤᱯᱤᱱ ᱯᱷᱤᱯᱤᱱ ᱡᱚᱛᱚᱣᱟᱜ ᱨᱮᱱᱟᱜ, ᱡᱚᱛᱚᱣᱟᱜ ᱵᱮᱰ ᱯᱷᱮᱰ ᱨᱮᱱᱟᱜ, ᱩᱢ ᱚᱡᱚᱜ ᱨᱮᱱᱟᱜ, ᱞᱟᱴᱨᱤᱱ ᱯᱷᱮᱴᱨᱤᱱ ᱨᱮᱱᱟᱜ, ᱡᱚᱛᱚᱣᱟᱜ ᱨᱮᱱᱟᱜ ᱵᱮᱵᱚᱥᱛᱷᱟ ᱢᱮᱱᱟᱜᱼᱟ ᱚᱸᱰᱮ ᱫᱚ᱾ ᱵᱟᱦᱨᱮ ᱨᱟᱡᱽᱡᱚ ᱠᱷᱚᱱ ᱠᱚ ᱦᱮᱡ ᱟᱠᱟᱱᱟ ᱡᱟᱦᱟᱸ, ᱩᱱᱠᱩᱣᱟᱜ ᱫᱚ ᱡᱚᱛᱚᱣᱟᱜ ᱵᱮᱵᱚᱥᱛᱷᱟ ᱢᱮᱱᱟᱜᱼᱟ, ᱡᱚᱛᱚᱣᱟᱜ ᱜᱮ ᱴᱷᱤᱠ ᱜᱮᱭᱟ᱾